ᱟᱫᱚ ᱱᱚᱣᱟ ᱵᱷᱤᱰᱤᱭᱳ ᱵᱷᱤᱛᱨᱤ ᱨᱮ ᱱᱟᱦᱟᱜ ᱠᱷᱟᱥ ᱢᱮᱱᱛᱮ ᱢᱮᱱ ᱞᱮᱠᱷᱟᱱ ᱫᱚ ᱢᱮᱱ ᱜᱟᱱᱚᱜᱼᱟ, ᱡᱟᱦᱟᱸ ᱠᱤ ᱱᱟᱦᱟᱜ ᱱᱚᱣᱟ ᱫᱟᱹᱲᱦᱤᱭᱟᱹ ᱫᱚᱦᱚ ᱠᱟᱛᱮ ᱫᱚ ᱪᱮᱫ ᱞᱮᱠᱟᱧ ᱧᱮᱞᱟ ᱢᱮᱱᱛᱮ᱾ ᱥᱟᱱᱟᱢ ᱵᱚᱭᱦᱟ ᱢᱤᱥᱨᱟ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱟᱹᱰᱤ ᱞᱮᱠᱟᱱᱟᱜ ᱱᱟᱦᱟᱜ ᱵᱚᱱ ᱧᱮᱞᱟ, ᱵᱷᱤᱰᱤᱭᱳ ᱯᱩᱨᱟᱹ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞ ᱢᱟ᱾ ᱟᱨ ᱱᱚᱣᱟ ᱠᱟᱛᱷᱟᱧ ᱢᱮᱱᱟ ᱡᱮ ᱵᱟᱝᱟ, ᱦᱚᱲ ᱫᱚ ᱪᱮᱫᱟᱜ ᱦᱟᱲᱟᱢ ᱧᱮᱧᱮᱞᱟ? ᱢᱟᱥᱮ ᱛᱟᱞᱟᱝ ᱞᱟᱹᱭ ᱧᱚᱜ ᱢᱮ᱾ ᱠᱷᱟᱴᱟᱜ ᱫᱚᱵᱚ ᱦᱚᱲ ᱫᱚ, ᱥᱟᱱᱛᱟᱲ ᱫᱚ, ᱟᱵᱚ ᱫᱚ ᱥᱮᱛᱟᱜ ᱠᱷᱚᱱᱟᱜ ᱟᱹᱭᱩᱵ ᱫᱷᱟᱹᱨᱤᱡ ᱮᱢ ᱠᱷᱟᱴᱟᱜᱼᱟ ᱥᱤᱛᱩᱝ ᱨᱮ, ᱟᱨ ᱪᱮᱫᱟᱜ ᱵᱟᱢ ᱦᱟᱲᱟᱢᱚᱜᱼᱟ? ᱦᱳᱭ, ᱟᱫᱚ ᱱᱩᱭ ᱫᱚ ᱱᱟᱦᱟᱜ ᱛᱟᱹᱞᱤᱧ ᱮ ᱢᱮᱱ ᱠᱮᱜᱼᱟ ᱡᱮ ᱵᱟᱝᱟ, ᱦᱚᱲ ᱫᱚ ᱟᱹᱰᱤ ᱡᱳᱨ ᱵᱚ ᱠᱷᱟᱴᱟᱜᱼᱟ ᱪᱮ ᱥᱮᱛᱟᱜ ᱠᱷᱚᱱ ᱟᱹᱭᱩᱵ ᱫᱷᱟᱹᱵᱤᱡ, ᱚᱱᱟ ᱪᱮᱠᱟ ᱚᱱᱠᱟ ᱦᱟᱲᱟᱢ ᱫᱚ ᱧᱮᱧᱮᱞᱟ᱾ ᱟᱫᱚ ᱚᱱᱟ ᱦᱚᱸ ᱥᱟᱹᱨᱤ ᱫᱚ ᱥᱟᱹᱨᱤ ᱠᱟᱛᱷᱟ ᱠᱟᱱ ᱜᱮᱭᱟ᱾ ᱟᱫᱚ ᱱᱚᱰᱮ ᱫᱚ ᱱᱚᱣᱟ ᱠᱟᱛᱷᱟᱧ ᱢᱮᱱᱟ ᱡᱮ ᱵᱟᱝᱟ, ᱚᱱᱟ ᱠᱷᱟᱴᱟᱣ ᱤᱫᱤ ᱠᱟᱛᱮ ᱦᱚᱲ ᱟᱹᱰᱤ ᱡᱳᱨ ᱞᱚᱜᱚᱱ ᱜᱮ ᱦᱟᱲᱟᱢ ᱧᱮᱧᱮᱞᱟ᱾ ᱱᱚᱜᱼᱚᱭ ᱱᱟᱦᱟᱜ ᱡᱮ ᱫᱟᱹᱲᱦᱤᱭᱟᱹ ᱠᱷᱚᱱᱟᱜ ᱵᱚᱱ ᱧᱮᱞᱮᱫᱼᱟ, ᱱᱚᱣᱟ ᱫᱟᱹᱲᱦᱤᱭᱟᱹ ᱠᱚ ᱡᱩᱫᱤ ᱛᱟᱦᱮᱱᱟ, ᱦᱚᱲ ᱟᱹᱰᱤ ᱡᱳᱨ ᱦᱟᱲᱟᱢ ᱜᱮ ᱧᱮᱞᱟ᱾ ᱟᱫᱚ ᱱᱤᱛᱚᱜ ᱫᱚ ᱱᱟᱦᱟᱜ ᱱᱚᱜᱼᱚ ᱱᱚᱝᱠᱟ ᱱᱟᱦᱟᱜ ᱵᱚᱱ ᱧᱮᱞᱤᱧ ᱠᱟᱱᱟ, ᱱᱚᱣᱟ ᱫᱟᱹᱲᱦᱤᱭᱟᱹ ᱠᱚ ᱦᱚᱭᱚ ᱵᱟᱲᱟ ᱠᱟᱛᱮ ᱱᱟᱦᱟᱜ ᱪᱮᱫ ᱞᱮᱠᱟ ᱵᱚᱱ ᱧᱮᱞᱤᱧᱟ, ᱱᱟᱦᱟᱜ ᱱᱤᱦᱟᱹᱛ ᱞᱟᱹᱭ ᱨᱩᱣᱟᱹᱲ ᱧᱚᱜ ᱯᱮ᱾ ᱱᱤᱛᱚᱜ ᱫᱚ ᱱᱟᱦᱟᱜ ᱱᱚᱜᱼᱚ ᱱᱚᱝᱠᱟᱧ ᱧᱮᱞᱚᱜ ᱠᱟᱱᱟ, ᱪᱮᱫ ᱞᱮᱠᱟ ᱜᱚᱫᱽᱨᱟ ᱯᱚᱫᱽᱨᱟ ᱦᱟᱲᱟᱢ ᱜᱮ᱾ ᱟᱨ ᱫᱟᱹᱲᱦᱤᱭᱟᱹ ᱠᱚ ᱦᱚᱭᱚ ᱵᱟᱲᱟ ᱧᱚᱜ ᱠᱟᱛᱮ ᱱᱟᱦᱟᱜ ᱪᱮᱫ ᱞᱮᱠᱟᱧ ᱧᱮᱞᱚᱜᱼᱟ, ᱱᱤᱦᱟᱹᱛ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧᱟ ᱡᱮ ᱵᱟᱝᱟ ᱪᱮᱫ ᱞᱮᱠᱟᱧ ᱧᱮᱞᱚᱜ ᱠᱟᱱᱟ, ᱰᱟᱺᱜᱩᱣᱟᱹ ᱫᱷᱟᱨᱟ ᱧᱚᱜ ᱥᱮ ᱠᱚᱲᱟ ᱫᱷᱟᱨᱟ ᱧᱚᱜ, ᱵᱟᱝ? ᱢᱟᱥᱮ ᱛᱟᱵᱚ ᱞᱟᱹᱭ ᱯᱮ, ᱱᱤᱛᱚᱜ ᱪᱮᱫ ᱞᱮᱠᱟᱧ ᱧᱮᱞᱚᱜ ᱠᱟᱱᱟ? ᱱᱟᱥᱮᱱᱟᱜ ᱦᱤᱨᱳ ᱫᱷᱟᱨᱟ ᱧᱚᱜ ᱥᱮ ᱮᱱᱟᱝ ᱡᱟᱦᱟᱸ ᱞᱮᱠᱟ ᱫᱟᱹᱲᱦᱤᱭᱟᱹ ᱵᱚᱱ ᱧᱮᱞ ᱞᱮᱫ ᱛᱟᱦᱮᱱ ᱚᱱᱠᱟ ᱜᱮ ᱦᱟᱲᱟᱢ ᱦᱚᱲ ᱞᱮᱠᱟᱧ ᱧᱮᱞᱚᱜ ᱠᱟᱱᱟ? ᱤᱧᱟᱹᱜ ᱦᱤᱥᱟᱹᱵ ᱛᱮᱢᱟ ᱱᱟᱦᱟᱜ ᱤᱧ ᱢᱮᱱᱮᱫᱼᱟ, ᱫᱟᱹᱲᱦᱤ ᱠᱚ ᱦᱚᱭᱚ ᱯᱷᱟᱨᱪᱟ ᱵᱟᱲᱟ ᱠᱟᱛᱮ ᱢᱟ ᱱᱟᱦᱟᱜ ᱵᱮᱥ ᱜᱮ ᱧᱮᱞᱚᱜ ᱠᱟᱱᱟ᱾ ᱟᱨ ᱱᱤᱦᱟᱹᱛᱤ ᱱᱟᱦᱟᱜ ᱞᱟᱹᱭ ᱨᱩᱣᱟᱹᱲ ᱯᱮ ᱛᱟᱵᱚ, ᱪᱮᱫ ᱞᱮᱠᱟᱧ ᱧᱮᱞᱚᱜ ᱠᱟᱱᱟ ᱱᱟᱦᱟᱜ, ᱠᱚᱲᱟ ᱫᱷᱟᱨᱟ ᱧᱚᱜ ᱥᱮ ᱦᱟᱲᱟᱢ ᱫᱷᱟᱨᱟ ᱧᱚᱜ ᱤᱧ ᱧᱮᱞᱚᱜ ᱠᱟᱱᱟ᱾ ᱱᱤᱛᱚᱜ ᱫᱚ ᱱᱟᱦᱟᱜ ᱰᱷᱟᱹᱨᱣᱟᱹᱜ ᱢᱟᱜ ᱱᱟᱦᱟᱜ ᱞᱤᱧ ᱪᱟᱞᱟᱜ ᱠᱟᱱᱟ, ᱪᱮᱫᱟᱜ ᱪᱮ ᱱᱚᱜᱼᱚ ᱱᱚᱰᱮᱱᱟᱜ ᱦᱩᱲᱩ ᱠᱚᱠᱚ ᱡᱚᱢᱮᱜᱼᱟ ᱪᱮ ᱢᱮᱨᱚᱢ ᱠᱚ, ᱟᱫᱚ ᱚᱱᱟ ᱤᱫᱤ ᱠᱟᱛᱮ ᱛᱮᱦᱮᱧ ᱫᱚ ᱱᱟᱦᱟᱜ ᱞᱤᱧ ᱛᱚᱞ ᱟᱠᱟᱫ ᱠᱚᱣᱟ ᱱᱟᱦᱟᱜ ᱢᱮᱨᱚᱢ ᱠᱚᱫᱚ᱾ ᱚᱱᱠᱟ ᱞᱤᱧ ᱛᱚᱞ ᱟᱠᱟᱫ ᱠᱚᱣᱟ, ᱯᱩᱨᱟᱹ 11ᱴᱟ ᱵᱟᱡᱟᱜ ᱠᱟᱱ ᱜᱮᱭᱟ, ᱮᱠᱫᱚᱢ ᱢᱮᱨᱚᱢ ᱟᱹᱣᱨᱤ ᱱᱟᱦᱟᱜ ᱞᱮ ᱨᱟᱲᱟ ᱠᱚᱣᱟ᱾ ᱟᱫᱚ ᱟᱹᱰᱤ ᱠᱚᱰᱨᱟ ᱠᱚ ᱦᱩᱲᱩ ᱠᱚ ᱡᱚᱢᱮᱜᱼᱟ ᱪᱮ, ᱟᱫᱚ ᱚᱱᱟ ᱪᱤᱠᱟᱹ ᱞᱤᱧ ᱢᱮᱱᱮᱫᱼᱟ ᱛᱮᱦᱮᱧ ᱫᱚ ᱰᱷᱟᱹᱨᱣᱟᱹᱜ ᱞᱟᱝ ᱢᱟᱜ ᱟᱹᱜᱩ ᱟᱠᱚᱣᱟ ᱟᱨ ᱨᱟᱲᱟ ᱫᱚ ᱵᱟᱞᱟᱝ ᱨᱟᱲᱟ ᱠᱚᱣᱟ᱾ ᱩᱱᱤ ᱦᱤᱨᱳ ᱱᱟᱦᱟᱜ ᱯᱮ ᱧᱮᱞᱮ ᱠᱟᱱ ᱜᱮᱭᱟ ᱛᱚ, ᱯᱩᱨᱟᱹ ᱵᱟᱹᱠᱷᱤᱭᱟᱹ ᱠᱚᱭ ᱥᱟᱵ ᱟᱠᱟᱫᱼᱟ᱾ ᱱᱤᱛᱚᱜ ᱫᱚ ᱱᱟᱦᱟᱜ ᱰᱷᱟᱹᱨᱣᱟᱹᱜ ᱢᱟᱜ ᱞᱤᱧ ᱪᱟᱞᱟᱜ ᱠᱟᱱᱟ᱾ ᱱᱤᱛᱚᱜ ᱫᱚ ᱱᱟᱦᱟᱜ ᱱᱚᱜᱼᱚ ᱱᱚᱝᱠᱟ ᱱᱟᱦᱟᱜ ᱞᱤᱧ ᱢᱟᱜᱮᱜᱼᱟ᱾ ᱩᱱᱤ ᱦᱤᱨᱳ ᱠᱚᱲᱟ ᱛᱟᱹᱞᱤᱧᱮ ᱢᱟᱜᱮᱜᱼᱟ ᱱᱟᱦᱟᱜ ᱚᱸᱰᱮ ᱱᱟᱜ ᱥᱟᱨᱡᱚᱢ᱾ ᱛᱟᱨᱯᱚᱨᱮ ᱟᱨ ᱪᱮᱫ ᱰᱷᱟᱹᱨᱣᱟᱹᱜ ᱠᱚ ᱱᱟᱦᱟᱜ ᱞᱤᱧ ᱢᱟᱜᱟ, ᱯᱟᱱᱛᱮ ᱵᱟᱲᱟ ᱧᱚᱜ ᱞᱮᱜᱮ ᱱᱟᱦᱟᱜ ᱞᱤᱧ᱾ ᱱᱤᱛᱚᱜ ᱫᱚ ᱱᱚᱰᱮ ᱱᱟᱦᱟᱜ ᱮ ᱢᱟᱜᱮᱜᱼᱟ ᱛᱟᱹᱞᱤᱧ ᱱᱚᱣᱟ ᱥᱟᱨᱡᱚᱢ᱾ ᱧᱮᱞᱮᱞᱤᱧ ᱱᱟᱦᱟᱜ, ᱵᱟᱝᱠᱷᱟᱱ ᱱᱟᱦᱟᱜ ᱚᱱᱟ ᱚᱠᱟ ᱚᱠᱟ ᱠᱚ ᱱᱟᱦᱟᱜ ᱵᱟᱞᱮ ᱫᱷᱟᱨᱟ ᱧᱮᱞᱚᱜᱼᱟ, ᱚᱱᱟ ᱵᱟᱹᱨᱩ ᱠᱚ, ᱛᱟᱨᱚᱵ ᱠᱚ, ᱚᱱᱟ ᱠᱚ ᱱᱟᱦᱟᱜ ᱞᱤᱧ ᱢᱟᱜᱟ᱾ ᱚᱱᱟ ᱠᱚᱞᱟᱝ ᱢᱟᱜᱟ ᱵᱟᱹᱵᱩ, ᱵᱟᱝ? ᱦᱚᱸ, ᱛᱮᱦᱮᱧ ᱫᱚ ᱱᱟᱦᱟᱜ ᱱᱚᱛᱮ ᱱᱟᱦᱟᱜ ᱞᱤᱧ ᱦᱮᱡ ᱟᱠᱟᱱᱟ ᱰᱷᱟᱹᱨᱣᱟᱹᱜ ᱢᱟᱜ ᱢᱮᱨᱚᱢ ᱞᱟᱹᱜᱤᱫ᱾ ᱟᱨ ᱱᱚᱜᱼᱚ ᱱᱟ ᱠᱚ ᱱᱟᱦᱟᱜ ᱞᱤᱧ ᱢᱟᱜ ᱤᱫᱤᱭᱮᱜᱼᱟ᱾ ᱱᱤᱛᱚᱜ ᱮ ᱢᱟᱜᱮᱫ ᱱᱚᱣᱟ ᱫᱚ ᱪᱮᱫ ᱠᱟᱱᱟ? ᱛᱟᱨᱚᱵ᱾ ᱦᱳᱭ, ᱛᱟᱨᱚᱵ᱾ ᱚᱱᱟ ᱫᱚ ᱛᱟᱨᱚᱵ ᱰᱷᱟᱹᱨᱣᱟᱹᱜ ᱱᱟᱦᱟᱜ ᱱᱤᱛᱚᱜ ᱫᱚ ᱱᱟᱦᱟᱜ ᱞᱤᱧ ᱢᱟᱜᱮᱜᱼᱟ᱾ ᱚᱱᱠᱟ ᱢᱟ ᱱᱟᱦᱟᱜ ᱱᱚᱛᱮ ᱢᱟ ᱩᱱᱟᱹᱜ ᱢᱟ ᱵᱟᱭ ᱜᱟᱡᱟᱲᱟ᱾ ᱦᱳᱭ, ᱜᱟᱡᱟᱲ ᱫᱚ ᱜᱟᱡᱟᱲ ᱜᱮᱭᱟ, ᱛᱚ ᱡᱟᱦᱟᱸ ᱠᱤ ᱢᱮᱨᱚᱢ ᱠᱚ ᱡᱚᱢᱟ, ᱚᱱᱠᱟᱱᱟᱜ ᱰᱷᱟᱹᱨᱣᱟᱹᱜ ᱱᱟᱦᱟᱜ ᱟᱹᱣᱨᱤ ᱱᱟᱦᱟᱜ ᱞᱤᱧ ᱧᱟᱢᱟ᱾ ᱛᱚ ᱯᱟᱱᱛᱮᱭᱟᱞᱤᱧ ᱱᱟᱦᱟᱜ ᱪᱮᱫ ᱞᱮᱠᱟ ᱧᱟᱢᱚᱜ ᱠᱟᱱᱟ ᱥᱮ ᱱᱟᱦᱟᱜ ᱵᱟᱝᱟ᱾ ᱟᱨ ᱡᱩᱫᱤ ᱱᱟᱦᱟᱜ ᱵᱟᱭ ᱧᱟᱢᱚᱜ ᱠᱷᱟᱱ ᱫᱚ ᱱᱟᱦᱟᱜ ᱡᱟᱦᱟᱸ ᱛᱤᱱᱟᱹᱜ ᱱᱚᱣᱟ ᱵᱟᱞᱮ ᱥᱟᱨᱡᱚᱢ ᱠᱷᱚᱱᱟᱜ ᱥᱟᱜᱮᱱ ᱟᱠᱟᱱᱟ, ᱚᱱᱟ ᱠᱷᱚᱱᱟᱜ ᱞᱤᱧ ᱢᱟᱜᱟ᱾ ᱱᱚᱜᱼᱚ ᱱᱟ ᱛᱟᱨᱚᱵ ᱠᱷᱚᱱᱟᱜ ᱛᱤᱱᱟᱹᱜ ᱜᱟᱱ ᱱᱟᱦᱟᱜ ᱥᱟᱜᱮᱱ ᱨᱟᱠᱟᱵ ᱠᱟᱱᱟ, ᱱᱚᱣᱟ ᱠᱚ ᱱᱟᱦᱟᱜ ᱞᱤᱧ ᱢᱟᱜᱟ᱾ ᱱᱚᱜᱼᱚ ᱱᱚᱝᱠᱟ ᱱᱟᱦᱟᱜ ᱞᱤᱧ ᱢᱟᱜ ᱟᱠᱟᱫᱼᱟ ᱱᱟᱦᱟᱜ ᱰᱷᱟᱹᱨᱣᱟᱹᱜ ᱠᱚ᱾ ᱱᱚᱜᱼᱚᱭ ᱱᱚᱣᱟ ᱫᱚ ᱱᱟᱦᱟᱜ ᱛᱟᱨᱚᱵ ᱠᱟᱱᱟ ᱟᱨ ᱱᱚᱣᱟ ᱫᱚ ᱱᱟᱦᱟᱜ ᱥᱟᱨᱡᱚᱢ ᱠᱟᱱᱟ᱾ ᱠᱷᱟᱹᱞᱤ ᱥᱟᱨᱡᱚᱢ ᱟᱨ ᱱᱚᱣᱟ ᱛᱟᱨᱚᱵ ᱜᱮ ᱱᱟᱦᱟᱜ ᱞᱤᱧ ᱢᱟᱜ ᱟᱠᱟᱫᱼᱟ᱾ ᱟᱨ ᱱᱤᱱᱟᱹᱜ ᱫᱷᱟᱨᱟ ᱜᱮ ᱱᱟᱦᱟᱜ ᱞᱤᱧ ᱢᱟᱜᱮᱜᱼᱟ, ᱟᱹᱰᱤ ᱰᱷᱮᱨ ᱫᱚ ᱵᱟᱹᱞᱤᱧ ᱢᱟᱜᱮᱜᱼᱟ᱾ ᱱᱚᱣᱟ ᱱᱤᱛᱚᱜ ᱠᱚ ᱡᱚᱢ ᱦᱟᱛᱟᱲ ᱢᱟ, ᱡᱟᱦᱟᱸ ᱠᱤ ᱟᱞᱮ ᱟᱹᱣᱨᱤ ᱱᱟᱦᱟᱜ ᱞᱮ ᱩᱢ ᱦᱤᱡᱩᱜ ᱵᱷᱳᱨ᱾ ᱟᱨ ᱛᱟᱨᱟᱥᱤᱧ ᱵᱮᱲᱟ ᱫᱚ ᱱᱟᱦᱟᱜ ᱞᱤᱧ ᱨᱟᱲᱟ ᱠᱚᱣᱟ, ᱱᱚᱣᱟ ᱠᱚ ᱡᱚᱢ ᱵᱟᱲᱟ ᱦᱟᱛᱟᱲᱟ᱾ ᱤᱱᱟᱹᱜ ᱵᱮᱲᱟ ᱫᱚ ᱱᱟᱦᱟᱜ ᱡᱚᱛᱚ ᱦᱚᱲ ᱚᱲᱟᱜ ᱨᱮᱜᱮ ᱱᱟᱦᱟᱜ ᱞᱮ ᱛᱟᱦᱮᱱᱟ᱾ ᱢᱮᱨᱚᱢ ᱠᱚ ᱱᱟᱦᱟᱜ ᱞᱮ ᱟᱲᱟᱜ ᱠᱚ ᱨᱮᱦᱚᱸ, ᱚᱱᱟ ᱦᱩᱲᱩ ᱠᱚ ᱡᱩᱫᱤ ᱠᱚ ᱡᱚᱢᱟ, ᱮᱱᱠᱷᱟᱱ ᱫᱚ ᱱᱟᱦᱟᱜ ᱞᱮ ᱞᱟᱜᱟ ᱫᱟᱲᱮᱭᱟᱠᱚᱣᱟ᱾ ᱮᱱᱠᱷᱟᱱ ᱱᱟᱦᱟᱜ ᱞᱤᱧ ᱛᱚᱞ ᱠᱮᱜᱼᱟ᱾ ᱟᱫᱚ ᱱᱤᱛᱚᱜ ᱫᱚᱞᱤᱧ ᱩᱴᱷᱟᱹᱜᱼᱟ, ᱦᱟᱸᱰᱮ ᱢᱮᱨᱚᱢ ᱞᱤᱧ ᱛᱚᱞ ᱟᱠᱚᱣᱟ᱾ ᱱᱤᱛᱚᱜ ᱫᱚ ᱱᱟᱦᱟᱜ ᱱᱚᱜᱼᱚ ᱱᱟ ᱠᱷᱟᱱ ᱜᱮ ᱱᱟᱦᱟᱜ ᱠᱚ ᱡᱚᱢ ᱦᱩᱭᱟ᱾ ᱱᱤᱭᱟᱹ ᱠᱚ ᱡᱚᱢ ᱵᱟᱲᱟ ᱛᱮᱜᱮ ᱱᱟᱦᱟᱜ ᱟᱞᱮ ᱩᱢᱩᱜ ᱥᱮᱫ ᱠᱷᱚᱱᱟᱜ ᱞᱮ ᱦᱤᱡᱩᱜᱼᱟ᱾ ᱩᱱᱠᱩ ᱢᱮᱨᱚᱢ ᱠᱚ ᱠᱟᱹᱡ ᱱᱚᱰᱮᱧ ᱥᱩᱨ ᱧᱚᱜ ᱠᱚᱣᱟ, ᱡᱚᱛᱚ ᱦᱚᱲ ᱠᱚ ᱡᱚᱢ ᱧᱟᱢ ᱫᱟᱲᱮᱭᱟᱜ ᱢᱟ᱾ ᱱᱚᱜᱼᱚ ᱱᱚᱝᱠᱟ ᱦᱟᱸᱜ ᱞᱤᱧ ᱛᱚᱞ ᱵᱟᱲᱟ ᱠᱚᱣᱟ᱾ ᱟᱨ ᱱᱤᱛᱚᱜ ᱫᱚ ᱱᱟᱦᱟᱜ ᱡᱟᱦᱟᱱᱟᱜ ᱜᱮᱞᱤᱧ ᱠᱟᱹᱢᱤ ᱫᱟᱲᱮᱭᱟᱜᱼᱟ ᱟᱨ ᱡᱟᱦᱟᱸ ᱥᱮᱫ ᱦᱚᱸᱞᱤᱧ ᱪᱟᱞᱟᱣ ᱫᱟᱲᱮᱭᱟᱜᱼᱟ᱾ ᱟᱫᱚ ᱱᱚᱣᱟ ᱵᱷᱤᱰᱤᱭᱳ ᱵᱷᱤᱛᱨᱤ ᱫᱚ ᱱᱟᱦᱟᱜ ᱠᱷᱟᱥ ᱢᱮᱱᱛᱮ ᱢᱮᱱ ᱞᱮᱠᱷᱟᱱ ᱫᱚ ᱢᱮᱱ ᱜᱟᱱᱚᱜᱼᱟ, ᱡᱟᱦᱟᱸ ᱠᱤ ᱱᱟᱦᱟᱜ ᱱᱚᱣᱟ ᱫᱟᱹᱲᱦᱤᱭᱟᱹ ᱫᱚᱦᱚ ᱠᱟᱛᱮ ᱫᱚ ᱪᱮᱫ ᱞᱮᱠᱟᱧ ᱧᱮᱞᱟ ᱢᱮᱱᱛᱮ, ᱟᱨ ᱵᱟᱝᱠᱷᱟᱱ ᱫᱚ ᱡᱟᱹᱥᱛᱤ ᱡᱩᱫᱤ ᱵᱚ ᱠᱟᱹᱢᱤᱭᱟ, ᱚᱠᱟ ᱞᱮᱠᱟ ᱵᱚᱱ ᱧᱮᱞᱚᱜᱼᱟ ᱦᱚᱲ᱾ ᱟᱨ ᱢᱤᱫᱴᱟᱝ ᱡᱤᱱᱤᱥ ᱫᱚ ᱦᱩᱭᱩᱜ ᱠᱟᱱᱟ ᱡᱮ ᱵᱟᱝᱟ ᱱᱩᱠᱩ ᱱᱟᱦᱟᱜ ᱢᱮᱨᱚᱢ ᱰᱷᱟᱹᱨᱣᱟᱹᱜ ᱛᱚᱞ, ᱡᱟᱦᱟᱸ ᱠᱤ ᱡᱟᱦᱟᱸ ᱞᱟᱹᱜᱤᱫ ᱱᱟᱦᱟᱜ ᱠᱚ ᱛᱚᱞᱮᱱᱟ, ᱟᱨ ᱟᱹᱰᱤ ᱡᱳᱨ ᱠᱚ ᱡᱚᱢᱮᱫ ᱛᱟᱦᱮᱸᱫ ᱥᱮ ᱢᱮᱨᱚᱢ, ᱟᱫᱚ ᱚᱱᱟ ᱤᱫᱤ ᱠᱟᱛᱮ ᱜᱮ ᱱᱟᱦᱟᱜ ᱱᱚᱣᱟ ᱠᱚ ᱵᱷᱤᱰᱤᱭᱳ ᱫᱚ ᱱᱟᱦᱟᱜ ᱵᱮᱱᱟᱣ ᱟᱠᱟᱱᱟ᱾ ᱟᱨ ᱱᱚᱣᱟ ᱵᱷᱤᱰᱤᱭᱳ ᱠᱚ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱵᱷᱤᱰᱤᱭᱳ ᱡᱩᱫᱤ ᱱᱟᱦᱟᱜ ᱵᱮᱥ ᱵᱚ ᱵᱩᱡᱷᱟᱹᱣᱟ, ᱮᱱᱠᱷᱟᱱ ᱫᱚ ᱜᱟᱛᱮ ᱠᱚᱴᱷᱮᱱ ᱵᱚ ᱥᱮᱭᱟᱨ ᱧᱚᱜ ᱠᱟᱜ ᱢᱟ᱾ ᱵᱷᱤᱰᱤᱭᱳ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱵᱚ ᱠᱚᱢᱮᱱᱴ ᱨᱩᱣᱟᱹᱲᱟ᱾ ᱟᱨ ᱡᱩᱫᱤ ᱪᱮᱱᱮᱞ ᱱᱟᱦᱟᱜ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱮ ᱱᱟᱦᱟᱜ ᱤᱧ ᱢᱩᱪᱟᱹᱫᱮᱜᱼᱟ᱾ ᱧᱟᱯᱟᱢ ᱵᱚ ᱫᱚᱥᱟᱨ ᱵᱷᱤᱰᱤᱭᱳ ᱨᱮ, ᱫᱚᱥᱟᱨ ᱦᱤᱞᱳᱜ ᱪᱮᱫ ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ᱾ ᱢᱟ ᱛᱚᱵᱮ ᱡᱚᱛᱚ ᱠᱚᱜᱮ ᱡᱚᱦᱟᱨ᱾